ᱢᱤᱭᱩᱴᱮᱥᱚᱱ ᱯᱟᱨᱴ ᱡᱩᱫᱤ ᱟᱢᱟᱜ ᱚᱵᱡᱮᱠᱥᱚᱱ ᱛᱟᱦᱮᱱ ᱠᱷᱟᱡ ᱡᱮ ᱵᱟᱝ, ᱱᱚᱣᱟ ᱤᱧᱟᱹᱜ ᱤᱫᱤ ᱠᱟᱛᱮ ᱮᱴᱠᱮᱴᱚᱬᱮ ᱢᱮᱱᱟᱜ ᱛᱤᱧᱟ, ᱤᱧᱟᱹᱜ ᱚᱵᱡᱮᱠᱥᱚᱱ ᱢᱮᱱᱟᱜ ᱛᱤᱧᱟ, ᱛᱟᱦᱚᱞᱮ ᱚᱯᱷᱤᱥᱟᱨ ᱥᱟᱦᱮᱵ ᱮᱢ ᱢᱮᱛᱟᱭᱟ ᱚᱵᱚᱥᱥᱳᱭ ᱜᱮ ᱡᱮ ᱤᱧ ᱚᱨᱰᱟᱨ ᱥᱤᱴ ᱨᱮᱱᱟᱜ ᱠᱚᱯᱤ ᱦᱟᱛᱟᱣᱟ᱾ ᱟᱢ ᱚᱨᱰᱟᱨ ᱥᱤᱴ ᱨᱮᱱᱟᱜ ᱠᱚᱯᱤ ᱥᱟᱨᱴᱤᱯᱷᱟᱭ ᱥᱮᱠᱥᱚᱱ ᱠᱷᱚᱱ ᱨᱟᱠᱟᱵ ᱛᱟᱢᱟᱢ, ᱮᱵᱚᱝ ᱚᱱᱟ ᱠᱚᱯᱤ ᱦᱟᱛᱟᱣ ᱠᱟᱛᱮ ᱟᱢ ᱰᱤᱥᱴᱨᱤᱠᱴ ᱨᱮᱢ ᱠᱮᱥ ᱫᱟᱲᱮᱭᱟᱜᱼᱟᱢ, ᱪᱮᱞᱮᱧᱡᱽ ᱫᱟᱲᱮᱭᱟᱜᱼᱟᱢ ᱡᱮ ᱱᱚᱣᱟ ᱨᱮᱠᱚᱨᱰ ᱫᱚ ᱴᱷᱤᱠ ᱴᱷᱟᱠ ᱵᱟᱝ ᱦᱩᱭ ᱠᱟᱱᱟ᱾ ᱢᱟ ᱱᱚᱣᱟ ᱠᱚ ᱞᱟᱹᱭ ᱠᱟᱛᱮ ᱜᱤᱧ ᱞᱟᱹᱭᱟ ᱡᱮ ᱢᱤᱭᱩᱴᱮᱥᱚᱱ ᱨᱮᱱᱟᱜ ᱯᱟᱨᱴ ᱠᱤᱱᱛᱩ ᱱᱚᱰᱮ ᱪᱟᱞᱟᱣ ᱮᱱᱟ᱾ ᱢᱤᱭᱩᱴᱮᱥᱚᱱ ᱠᱤᱱᱛᱩ ᱞᱮᱱᱰ ᱮᱱᱰ ᱞᱮᱱᱰ ᱨᱤᱯᱷᱚᱨᱢᱥ 1955 50 ᱛᱚᱢᱚ ᱫᱷᱟᱨᱟ ᱵᱚᱞ ᱛᱮ ᱢᱮᱱᱟᱜ ᱜᱮᱭᱟ᱾ ᱡᱚᱠᱷᱚᱱ ᱵᱮᱱᱟᱣ ᱮᱱᱟ ᱵᱷᱩᱢᱤ ᱥᱚᱝᱥᱠᱟᱨ ᱚᱫᱷᱤᱱᱤᱭᱚᱢ 1955, ᱱᱚᱰᱮ 62 ᱠᱷᱟᱱ ᱫᱷᱟᱨᱟ ᱛᱟᱦᱮᱸ ᱠᱟᱱᱟ, ᱵᱟ ᱮᱠᱷᱚᱱᱳ ᱢᱮᱱᱟᱜᱼᱟ᱾ ᱱᱚᱣᱟ 62 ᱠᱷᱟᱱ ᱫᱷᱟᱨᱟ ᱢᱚᱫᱽᱫᱷᱮ 50 ᱱᱚᱢᱵᱚᱨ ᱡᱮ ᱫᱷᱟᱨᱟ ᱠᱟᱱᱟ, ᱱᱚᱣᱟ ᱫᱷᱟᱨᱟ ᱛᱮᱜᱮ ᱠᱤᱱᱛᱩ ᱢᱤᱭᱩᱴᱮᱥᱚᱱ ᱠᱟᱹᱢᱤ ᱫᱚ ᱦᱩᱭᱩᱜ ᱜᱮᱭᱟ᱾ ᱟᱹᱰᱤ ᱠᱟᱛᱷᱟ ᱟᱹᱰᱤ ᱡᱟᱭᱜᱟ ᱨᱮ ᱦᱤᱡᱩᱜ ᱜᱮᱭᱟ ᱡᱮ ᱵᱟᱨ ᱵᱟᱨ ᱟᱹᱫᱤᱵᱟᱹᱥᱤ ᱥᱟᱱᱛᱟᱲ ᱠᱚᱣᱟᱜ ᱥᱮ ᱮᱥᱴᱤ ᱠᱚᱣᱟᱜ ᱡᱟᱭᱜᱟ ᱩᱱᱱᱚᱭᱚᱱ ᱠᱚ ᱠᱤᱨᱤᱧ ᱫᱟᱲᱮᱭᱟᱜᱼᱟ ᱥᱮ ᱵᱟᱝ, ᱚᱱᱠᱟ ᱠᱟᱛᱷᱟ ᱟᱹᱰᱤ ᱡᱟᱭᱜᱟ ᱦᱩᱭᱩᱜ ᱜᱮᱭᱟ᱾ ᱱᱚᱣᱟ ᱠᱟᱛᱷᱟ ᱫᱚ ᱵᱷᱩᱢᱤ ও ভূসংস্কার অধিনিয়ম 1955 16 ᱱᱚᱢᱵᱚᱨ, 16 ᱥᱤ ᱱᱚᱢᱵᱚᱨ ᱟᱨᱴᱤᱠᱮᱞ ᱨᱮ ᱱᱚᱣᱟ ᱠᱟᱛᱷᱟ ᱫᱚ ᱯᱚᱨᱤᱥᱠᱟᱨ ᱥᱟᱺᱦᱤᱡ ᱚᱞ ᱢᱮᱱᱟᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱴᱨᱟᱭᱵᱟᱞ ᱠᱚᱣᱟᱜ ᱡᱟᱭᱜᱟ ᱠᱤᱱᱛᱩ ᱪᱷᱟᱹᱛᱤᱠ ᱠᱚ ᱵᱟᱠᱚ ᱦᱟᱛᱟᱣ ᱫᱟᱲᱮᱭᱟᱜᱼᱟ, ᱱᱚᱝᱠᱟ ᱞᱟᱹᱭ ᱜᱮ ᱜᱟᱱᱚᱜᱼᱟ᱾ ᱢᱮᱱᱠᱷᱟᱱ ᱯᱩᱨᱟᱹᱯᱩᱨᱤ ᱫᱚ ᱠᱤᱱᱛᱩ ᱵᱟᱝ ᱜᱮ ᱠᱟᱱᱟ᱾ ᱮᱴᱟᱜ ᱵᱟᱠᱚ ᱦᱟᱛᱟᱣ ᱫᱟᱲᱮᱭᱟᱜᱼᱟ ᱱᱚᱣᱟ ᱫᱚ ᱵᱟᱝ ᱠᱟᱱᱟ᱾ ᱦᱟᱛᱟᱣ ᱠᱚᱨᱛᱮ ᱜᱮᱞᱮ ᱟᱹᱰᱤ ᱠᱤᱪᱷᱩ ᱱᱤᱭᱚᱢ ᱢᱮᱱᱟᱜᱼᱟ, ᱡᱮᱢᱚᱱ ᱚᱱᱟ ᱮᱞᱟᱠᱟ ᱨᱮᱱ ᱥᱮ ᱮᱴᱟᱜ ᱮᱥᱴᱤ ᱠᱚ ᱚᱱᱟ ᱡᱟᱭᱜᱟ ᱦᱟᱛᱟᱣ ᱨᱮᱭᱟᱜ ᱠᱷᱚᱢᱚᱛᱟ ᱢᱮᱱᱟᱜ ᱛᱟᱠᱚᱣᱟ ᱥᱮ ᱵᱟᱝ, ᱩᱱᱠᱩ ᱱᱳᱴᱤᱥ ᱠᱟᱜ ᱠᱚᱣᱟ ᱥᱮ ᱵᱟᱝ, ᱢᱟᱨᱟᱝ ᱢᱟᱨᱟᱝ ᱡᱮ ᱚᱫᱷᱤᱠᱟᱨᱤ, ᱯᱚᱧᱪᱟᱭᱮᱛ ᱯᱨᱚᱫᱷᱟᱱ, ᱵᱤᱟᱨᱳ ᱥᱟᱦᱮᱵ, ᱵᱤᱰᱤᱳ ᱥᱟᱦᱮᱵ, ᱱᱩᱠᱩ ᱱᱳᱴᱤᱥ ᱠᱟᱜ ᱠᱚᱣᱟ ᱥᱮ ᱵᱟᱝ, ᱱᱚᱣᱟ ᱠᱚ ᱱᱳᱴᱤᱥ ᱠᱟᱛᱮ ᱮᱰᱤᱮᱢ ᱥᱟᱦᱮᱵᱟᱜ ᱚᱱᱩᱢᱚᱛᱤ ᱢᱮᱱᱟᱜ ᱛᱟᱭᱟ ᱥᱮ ᱵᱟᱝ, ᱱᱚᱝᱠᱟ ᱡᱩᱫᱤ ᱚᱱᱩᱢᱚᱛᱤ ᱛᱟᱦᱮᱱ ᱢᱟ, ᱛᱚᱵᱮ ᱜᱮ ᱴᱨᱟᱭᱵᱟᱞ ᱡᱟᱭᱜᱟ ᱫᱚ ᱮᱴᱟᱜ ᱪᱷᱟᱹᱛᱤᱠ ᱦᱚᱲ ᱠᱤᱨᱤᱧ ᱠᱚ ᱫᱟᱲᱮᱭᱟᱜᱼᱟ᱾ ᱢᱮᱱᱠᱷᱟᱱ ᱱᱚᱣᱟ ᱚᱛᱤ ᱥᱚᱦᱚᱡ ᱛᱮᱫᱚ ᱵᱟᱝ ᱜᱮ ᱜᱟᱱᱚᱜ ᱜᱮᱭᱟ᱾ ᱛᱚᱵᱮ ᱴᱨᱟᱭᱵᱟᱞ ᱠᱚ ᱴᱨᱟᱭᱵᱟᱞ ᱠᱷᱮᱛ ᱫᱚ ᱦᱟᱛᱟᱣ ᱜᱟᱱᱚᱜ ᱜᱮᱭᱟ, ᱱᱚᱣᱟ ᱦᱚᱸ ᱠᱤᱱᱛᱩ ᱮᱰᱤᱮᱢ ᱥᱟᱦᱮᱵᱟᱜ ᱯᱟᱨᱢᱤᱥᱚᱱ ᱞᱟᱜᱟᱜ ᱜᱮᱭᱟ᱾ ᱱᱚᱣᱟ ᱜᱮ ᱪᱟᱵᱟᱭᱮᱱ ᱛᱟᱵᱚᱱᱟ ᱢᱤᱭᱩᱴᱮᱥᱚᱱ᱾ ᱱᱚᱣᱟ ᱯᱚᱨᱮᱧ ᱞᱟᱹᱭᱟ ᱡᱮ ᱵᱚᱨᱜᱟᱱᱟᱜ ᱠᱟᱛᱷᱟ᱾ ᱟᱹᱰᱤ ᱡᱟᱭᱜᱟ ᱵᱚᱨᱜᱟ ᱱᱤᱭᱮ ᱵᱚᱨᱟᱵᱚᱨ ᱜᱮ ᱮᱴᱠᱮᱴᱚᱬᱮ ᱪᱟᱞᱟᱜ ᱜᱮᱭᱟ, ᱡᱮ ᱵᱚᱨᱜᱟ ᱨᱟᱭᱚᱛ ᱵᱟᱝ ᱮ ᱧᱮᱞᱮ ᱠᱟᱱᱟᱭ, ᱨᱟᱭᱚᱛ ᱵᱟᱝ ᱮ ᱮᱢᱟᱭ ᱠᱟᱱᱟᱭ, ᱥᱮ ᱨᱟᱭᱚᱛ ᱪᱟᱥ ᱵᱟᱝ ᱮ ᱦᱚᱪᱚᱭᱮ ᱠᱟᱱᱟᱭ᱾ ᱟᱹᱰᱤ ᱡᱟᱭᱜᱟ ᱫᱚ ᱱᱚᱝᱠᱟ ᱟᱸᱡᱚᱢ ᱟᱠᱟᱱᱟ ᱡᱮ ᱦᱩᱲᱩ ᱨᱚᱦᱚᱭ ᱫᱟᱭ, ᱨᱟᱭᱚᱛ ᱦᱮᱡ ᱠᱟᱛᱮ ᱚᱱᱟ ᱦᱩᱲᱩ ᱥᱤ ᱪᱟᱵᱟ ᱠᱟᱜ ᱛᱟᱭᱟᱭ, ᱡᱚᱠᱷᱚᱱ ᱯᱩᱨᱟᱹ ᱨᱚᱦᱚᱭ ᱠᱮᱫᱟᱭ᱾ ᱱᱚᱝᱠᱟ ᱧᱮᱞᱚᱜ ᱜᱮᱭᱟ, ᱠᱤᱱᱛᱩ ᱯᱩᱨᱟᱹᱯᱩᱨᱤ ᱫᱚ ᱱᱚᱝᱠᱟ ᱫᱚ ᱵᱟᱝ ᱠᱟᱱᱟ᱾ ᱡᱚᱠᱷᱚᱱ ᱵᱚᱲᱜᱟᱫᱟᱨᱮ ᱛᱟᱦᱮᱱᱟ, ᱱᱚᱣᱟ ᱵᱚᱲᱜᱟᱫᱟᱨ 70 ᱫᱚᱥᱚᱠᱮ ᱛᱚᱠᱷᱚᱱ ᱢᱤᱫᱴᱟᱝ ᱟᱭᱤᱱ ᱠᱚ ᱵᱮᱱᱟᱣ ᱞᱮᱫᱟ, ᱡᱟᱦᱟᱸ ᱠᱚ ᱞᱟᱹᱭᱟ ᱚᱯᱟᱨᱮᱥᱚᱱ ᱵᱚᱲᱜᱟ᱾ ᱵᱟᱵᱟ ᱛᱟᱠᱚ ᱡᱟᱦᱟᱸᱭ ᱵᱚᱭᱮᱥ ᱜᱮᱭᱟ ᱠᱚ, ᱩᱱᱠᱩ ᱠᱚ ᱟᱸᱡᱚᱢ ᱵᱟᱲᱟ ᱠᱟᱫᱟ, ᱚᱯᱟᱨᱮᱥᱚᱱ ᱵᱚᱲᱜᱟ ᱵᱚᱞᱮ ᱯᱤᱨᱤᱭᱚᱰ ᱪᱟᱞᱟᱣ ᱞᱮᱱᱟ᱾ ᱛᱚᱠᱷᱚᱱ ᱜᱮ ᱵᱚᱲᱜᱟ ᱠᱚ ᱨᱮᱠᱚᱨᱰ ᱠᱟᱜ ᱠᱚᱣᱟ᱾ ᱵᱚᱲᱜᱟᱫᱟᱨ ᱠᱤᱱᱛᱩ ᱯᱩᱨᱟᱹᱯᱩᱨᱤ ᱫᱚ ᱩᱱᱤ ᱢᱟᱹᱞᱤᱠ ᱵᱟᱝ ᱠᱟᱱᱟ᱾ ᱮᱵᱚᱝ ᱵᱚᱲᱜᱟᱫᱟᱨ ᱠᱤᱱᱛᱩ ᱯᱩᱨᱟᱹᱯᱩᱨᱤ ᱫᱚ ᱚᱸᱰᱮ ᱠᱚ ᱪᱷᱩᱰᱟᱹᱣᱮᱭᱟ ᱠᱚ, ᱱᱚᱝᱠᱟ ᱱᱤᱭᱚᱢ ᱦᱚᱸ ᱵᱟᱝ ᱠᱟᱱᱟ᱾ ᱟᱹᱠᱤᱱ ᱢᱚᱫᱽᱫᱷᱮ ᱵᱟᱨ ᱦᱚᱲᱟᱜ ᱜᱮ ᱚᱱᱟ ᱡᱟᱭᱜᱟ ᱨᱮ ᱥᱩᱞᱩᱠ ᱥᱟᱹᱜᱟᱹᱭ ᱫᱚᱦᱚ ᱠᱟᱛᱮ ᱜᱮ ᱪᱟᱥᱵᱟᱥ ᱦᱩᱭᱩᱜ ᱛᱟᱹᱠᱤᱱᱟ, ᱵᱟᱠᱷᱟᱱ ᱠᱷᱩᱵ ᱮᱴᱠᱮᱴᱚᱬᱮ ᱠᱤᱱ ᱧᱩᱨᱩᱜ ᱜᱮᱭᱟ᱾ ᱵᱚᱲᱜᱟᱫᱟᱨ ᱜᱚᱡ ᱞᱮᱠᱷᱟᱡ ᱨᱟᱭᱚᱛ ᱮ ᱞᱟᱹᱭ ᱜᱮᱭᱟ ᱡᱮ ᱚᱱᱟ ᱡᱟᱭᱜᱟ ᱨᱮ ᱪᱟᱥ ᱨᱮᱱᱟᱜ ᱚᱫᱷᱤᱠᱟᱨ ᱫᱚ ᱵᱚᱲᱜᱟᱫᱟᱨᱟᱜ ᱵᱟᱹᱱᱩᱜᱼᱟ᱾ ᱠᱤᱱᱛᱩ ᱮᱠᱟᱞ ᱚᱱᱟ ᱮᱲᱮ ᱠᱟᱛᱷᱟ ᱠᱟᱱᱟ, ᱱᱚᱣᱟ ᱫᱚ ᱵᱟᱝ ᱠᱟᱱᱟ᱾ ᱡᱩᱫᱤ ᱵᱚᱲᱜᱟᱫᱟᱨ ᱜᱩᱨᱩᱜ ᱠᱷᱟᱡ, ᱵᱚᱸᱜᱟ ᱛᱟᱞᱟᱜ ᱠᱷᱟᱡ, ᱛᱟᱦᱞᱮ ᱟᱡᱨᱮᱱ ᱡᱟᱦᱟᱸᱭ ᱣᱟᱨᱤᱥ ᱢᱮᱱᱟᱜ ᱠᱚᱣᱟ, ᱱᱩᱠᱩ ᱵᱚᱝᱥᱚ ᱯᱚᱨᱚᱢᱯᱚᱨᱟ ᱛᱮᱜᱮ ᱩᱱᱠᱩ ᱵᱚᱲᱜᱟᱫᱟᱨ ᱠᱚ ᱧᱟᱢᱟ᱾ ᱵᱚᱲᱜᱟᱫᱟᱨ ᱪᱟᱥ ᱨᱮᱱᱟᱜ ᱦᱚᱠᱫᱟᱨ ᱫᱚᱠᱚ ᱧᱟᱢ ᱜᱮᱭᱟ᱾ ᱥᱚᱢᱚᱥᱥᱟ ᱱᱚᱰᱮ ᱢᱮᱱᱟᱜ ᱜᱮᱭᱟ, ᱵᱚᱲᱜᱟᱫᱟᱨ ᱡᱚᱠᱷᱚᱱ ᱵᱟᱨ ᱯᱮ ᱦᱚᱲ ᱠᱚ ᱦᱩᱭ ᱜᱚᱫᱚᱜ ᱜᱮᱭᱟ, ᱛᱚᱠᱷᱚᱱ ᱜᱮ ᱟᱠᱚ ᱢᱚᱫᱽᱫᱷᱮ ᱮᱴᱠᱮᱴᱚᱬᱮ ᱢᱮᱱᱟᱜ ᱜᱮᱭᱟ᱾ ᱡᱮ ᱟᱠᱚ ᱫᱚ ᱴᱷᱤᱠ ᱜᱮ ᱵᱟᱵᱟ ᱵᱚᱲᱜᱟᱫᱟᱨ ᱛᱟᱦᱮᱸ ᱠᱟᱱᱟᱭ, ᱟᱞᱮ ᱯᱮ ᱵᱚᱭᱦᱟ ᱠᱟᱱᱟᱞᱮ, ᱟᱞᱮ ᱯᱮ ᱵᱚᱭᱦᱟ ᱢᱚᱫᱽᱫᱷᱮ ᱟᱞᱮ ᱞᱮ ᱦᱟᱹᱴᱤᱧ ᱡᱚᱱᱟᱜᱼᱟ, ᱡᱮ ᱟᱞᱮ ᱯᱮ ᱦᱚᱲ ᱡᱟᱭᱜᱟ ᱞᱮ ᱦᱟᱹᱴᱤᱧ ᱡᱚᱱᱟᱜᱼᱟ᱾ ᱢᱮᱱᱠᱷᱟᱱ ᱱᱚᱣᱟ ᱫᱚ ᱵᱟᱝ ᱜᱟᱱᱚᱜᱼᱟ᱾ ᱱᱚᱝᱠᱟ ᱫᱚ ᱵᱟᱝ, ᱟᱢ ᱡᱟᱭᱜᱟ ᱥᱮ ᱠᱷᱮᱛ ᱟᱢ ᱫᱚ ᱵᱟᱝ ᱮᱢ ᱴᱩᱠᱨᱚ ᱫᱟᱲᱮᱭᱟᱜᱼᱟ᱾ ᱟᱢ ᱠᱷᱮᱛ ᱵᱟᱝ ᱮᱢ ᱦᱟᱹᱴᱤᱧ ᱫᱟᱲᱮᱭᱟᱜᱼᱟ᱾ ᱢᱩᱞ ᱞᱚᱠᱠᱷᱚ ᱜᱮ ᱠᱟᱱᱟ ᱠᱷᱮᱛ ᱡᱮᱱᱚ ᱵᱟᱝ ᱦᱟᱹᱴᱤᱧᱚᱜ ᱢᱟ᱾ ᱛᱚ ᱪᱤᱠᱟᱹᱭᱟᱠᱚ? ᱟᱠᱚ ᱯᱮ ᱦᱚᱲ ᱢᱚᱫᱽᱫᱷᱮ ᱢᱤᱫᱴᱮᱱ ᱠᱚ ᱴᱷᱤᱠᱟ, ᱡᱮ ᱟᱠᱚ ᱯᱮ ᱵᱚᱭᱦᱟ ᱢᱚᱫᱽᱫᱷᱮ ᱨᱮ ᱠᱚ ᱴᱷᱤᱠᱟ ᱡᱮ ᱟᱠᱚ ᱚᱠᱚᱭ ᱵᱚᱭᱦᱟ ᱚᱸᱰᱮᱱᱤᱡ ᱵᱚᱲᱜᱟᱫᱟᱨᱮ ᱵᱮᱱᱟᱜᱼᱟ᱾ ᱡᱩᱫᱤ ᱵᱟᱝ ᱠᱚ ᱵᱮᱱᱟᱜ ᱠᱷᱟᱡ ᱠᱷᱩᱵ ᱚᱥᱩᱵᱤᱫᱷᱟ ᱢᱮᱱᱟᱜᱼᱟ, ᱛᱚᱵᱮ ᱟᱠᱚ ᱵᱮᱱᱟᱣ ᱛᱮᱜᱮ ᱦᱩᱭᱩᱜᱼᱟ᱾ ᱮᱠᱟᱞ ᱜᱮ ᱡᱩᱫᱤ ᱟᱠᱚ ᱢᱚᱫᱽᱫᱷᱮ ᱥᱚᱜᱚᱭ ᱵᱟᱝ ᱵᱮᱱᱟᱜ ᱠᱟᱱ ᱛᱟᱠᱚᱣᱟ, ᱛᱟᱦᱚᱞᱮ ᱚᱸᱰᱮᱱᱤᱡ ᱚᱯᱷᱤᱥᱟᱨ ᱡᱟᱦᱟᱸᱭ ᱛᱟᱦᱮᱱᱟᱭ, ᱩᱱᱤ ᱚᱯᱷᱤᱥᱟᱨᱮ ᱴᱷᱤᱠᱟᱭ ᱡᱮ ᱱᱩᱠᱩ ᱯᱮ ᱦᱚᱲ ᱢᱚᱫᱽᱫᱷᱮ ᱥᱮ ᱵᱟᱹᱠᱤ ᱦᱚᱲ ᱢᱚᱫᱽᱫᱷᱮ ᱚᱠᱚᱭ ᱵᱚᱲᱜᱟᱫᱟᱨᱮ ᱵᱮᱱᱟᱜᱼᱟ᱾ ᱮᱵᱚᱝ ᱱᱚᱣᱟ ᱦᱚᱸ ᱧᱮᱞ ᱟᱠᱟᱱᱟ ᱡᱮ ᱡᱩᱫᱤ ᱚᱯᱷᱤᱥᱟᱨ ᱥᱮ ᱟᱠᱚ ᱢᱚᱫᱽᱫᱷᱮ ᱥᱩᱞᱩᱠ ᱥᱟᱹᱜᱟᱹᱭ ᱵᱟᱝ ᱵᱮᱱᱟᱜ ᱠᱟᱱᱟ, ᱠᱟᱛᱷᱟ ᱵᱟᱝ ᱯᱟᱱᱛᱮ ᱠᱟᱱᱟ, ᱛᱟᱦᱚᱞᱮ ᱟᱠᱚ ᱢᱤᱫᱴᱮᱱ ᱥᱴᱮᱱᱰᱤᱝ ᱯᱚᱭᱮᱱᱴ ᱨᱮ ᱦᱮᱡ ᱛᱮᱜᱮ ᱦᱩᱭᱩᱜ ᱛᱟᱠᱚᱣᱟ, ᱵᱟᱠᱷᱟᱱ ᱫᱚ ᱪᱟᱥ ᱠᱷᱩᱵ ᱥᱚᱢᱚᱥᱥᱟ ᱜᱮ ᱦᱩᱭᱩᱜᱼᱟ᱾ ᱚᱨᱛᱷᱟᱛ ᱡᱟᱦᱟᱸᱭ ᱠᱚ ᱵᱚᱲᱜᱟᱫᱟᱨ ᱢᱮᱱᱟᱜ ᱯᱮᱭᱟ, ᱵᱟᱵᱟ ᱛᱟᱠᱚ ᱵᱚᱲᱜᱟᱫᱟᱨ ᱠᱚ ᱛᱟᱦᱮᱸ ᱠᱟᱱᱟ, ᱟᱯᱮ ᱢᱚᱫᱽᱫᱷᱮ ᱢᱤᱫᱴᱟᱝ ᱢᱤᱭᱩᱪᱩᱣᱟᱞ ᱠᱟᱛᱮ ᱴᱷᱤᱠ ᱯᱮ, ᱟᱯᱮ ᱚᱠᱚᱭ ᱵᱚᱭᱦᱟ ᱵᱚᱲᱜᱟᱫᱟᱨ ᱯᱮ ᱛᱟᱦᱮᱱᱟ᱾ ᱱᱚᱣᱟ ᱜᱮ ᱪᱟᱞᱟᱣ ᱮᱱᱟ ᱵᱚᱲᱜᱟᱫᱟᱨ ᱨᱮᱱᱟᱜ ᱯᱤᱨᱤᱭᱚᱰ᱾ ᱮᱨᱯᱚᱨ ᱡᱟᱦᱟᱸᱧ ᱞᱟᱹᱭᱟ ᱯᱟᱴᱴᱟ ᱨᱮᱱᱟᱜ ᱡᱟᱦᱟᱸ ᱥᱚᱢᱚᱥᱥᱟ, ᱯᱟᱴᱴᱟ 49 ᱫᱷᱟᱨᱟ ᱛᱮ ᱯᱟᱴᱴᱟ ᱠᱟᱛᱷᱟ ᱦᱤᱡᱩᱜ ᱜᱮᱭᱟ᱾ ᱯᱟᱴᱴᱟ ᱠᱤᱱᱛᱩ ᱵᱟᱨ ᱵᱟᱨ ᱱᱚᱝᱠᱟ ᱱᱤᱭᱚᱢ ᱨᱮ ᱚᱞ ᱟᱠᱟᱱᱟ, ᱯᱟᱴᱴᱟ ᱨᱮᱱᱟᱜ ᱫᱟᱹᱵᱤ ᱨᱮᱱᱟᱜ ᱮᱵᱚᱝ ᱯᱟᱴᱴᱟ ᱡᱚᱠᱷᱚᱱ ᱫᱟᱹᱵᱤᱭᱟᱭ, ᱩᱱᱤ ᱢᱚᱫᱽᱫᱷᱮ ᱡᱩᱫᱤ ᱴᱨᱟᱭᱵᱟᱞ ᱦᱩᱭᱩᱜ ᱠᱷᱟᱡ, ST ᱦᱩᱭᱩᱜ ᱠᱷᱟᱡ, ᱮᱵᱚᱝ ᱩᱱᱤ ᱡᱩᱫᱤ ᱢᱚᱦᱤᱞᱟ ᱦᱩᱭᱩᱜ ᱠᱷᱟᱡ, ᱮᱵᱚᱝ ᱩᱱᱤ ᱢᱚᱫᱽᱫᱷᱮ ᱡᱩᱫᱤ ᱩᱭᱰᱳ ᱦᱩᱭᱩᱜ ᱠᱷᱟᱡ, ᱚᱨᱛᱷᱟᱛ ᱡᱩᱫᱤ ᱵᱤᱫᱷᱚᱵᱟ ᱦᱩᱭᱩᱜ ᱠᱷᱟᱡ, ᱛᱟ ᱨᱟᱺᱰᱤ ᱵᱟᱹᱦᱩ ᱠᱩᱲᱤ ᱦᱩᱭᱩᱜ ᱠᱷᱟᱡ, ᱩᱱᱤ ᱠᱤᱱᱛᱩ ᱟᱜᱮ ᱚᱜᱽᱨᱟᱫᱷᱤᱠᱟᱨ ᱧᱟᱢᱟᱭ᱾ ᱟᱢ ᱯᱟᱴᱴᱟ ᱮᱴᱟᱜ ᱦᱚᱲ ᱠᱚ ᱧᱟᱢᱟ ᱥᱮ ᱵᱟᱠᱚ ᱧᱟᱢᱟ, ᱱᱚᱣᱟ ᱠᱟᱛᱷᱟ ᱫᱚ ᱵᱟᱝ ᱠᱟᱱᱟ, ᱢᱮᱱᱠᱷᱟᱱ ᱴᱨᱟᱭᱵᱟᱞ ᱠᱚ ᱠᱤᱱᱛᱩ ᱟᱜᱮ ᱱᱩᱠᱩᱣᱟᱜ ᱫᱟᱹᱵᱤ ᱠᱚ ᱫᱚᱦᱚᱭᱟ, ᱮᱵᱚᱝ ᱱᱩᱠᱩᱣᱟᱜ ᱜᱮᱠᱚ ᱧᱮᱞ ᱛᱟᱠᱚᱣᱟ᱾ ᱮᱵᱟᱨ ᱚᱠᱚᱭ ᱠᱚ ᱯᱟᱴᱴᱟ ᱵᱟᱠᱚ ᱧᱟᱢᱟ, ᱟᱢ ᱫᱚ ᱫᱟᱨᱮ ᱩᱢᱩᱞ ᱦᱚᱲ ᱠᱟᱱᱟᱢ, ᱟᱢᱟᱜ ᱫᱚ ᱠᱷᱮᱛ ᱵᱟᱹᱫᱽ ᱢᱮᱱᱟᱜ ᱛᱟᱢᱟ, ᱟᱢ ᱫᱚ ᱪᱟᱹᱠᱨᱤ ᱵᱟᱹᱠᱨᱤ ᱜᱮᱭᱟᱢ, ᱱᱚᱝᱠᱟᱱ ᱦᱚᱲ ᱠᱚᱫᱚ ᱯᱟᱴᱴᱟ ᱫᱚ ᱵᱟᱠᱚ ᱧᱟᱢᱟ᱾ ᱮᱠᱫᱚᱢ ᱨᱮᱸᱜᱮᱡ ᱜᱮᱭᱟᱭ, ᱥᱚᱨᱠᱟᱨ ᱡᱟᱭᱜᱟ ᱨᱮ ᱵᱟᱥ ᱜᱮᱭᱟᱭ, ᱫᱤᱱ ᱨᱮᱱᱟᱜ ᱦᱚᱲ ᱠᱟᱱᱟᱭ, ᱩᱱᱤ ᱫᱚ ᱠᱷᱮᱛ ᱵᱟᱹᱫᱽ ᱠᱤᱨᱤᱧ ᱨᱮᱱᱟᱜ ᱠᱷᱚᱢᱚᱛᱟ ᱵᱟᱹᱱᱩᱜ ᱛᱟᱭᱟ, ᱥᱮ ᱨᱟᱺᱰᱤ ᱵᱟᱹᱦᱩ ᱠᱩᱲᱤ ᱠᱟᱱᱟᱭ, ᱥᱮ ᱨᱟᱺᱰᱤ ᱵᱟᱝ ᱨᱮᱦᱚᱸ ᱟᱹᱫᱤᱵᱟᱹᱥᱤ ᱵᱟᱹᱦᱩ ᱠᱩᱲᱤ ᱠᱟᱱᱟᱭ, ᱱᱚᱝᱠᱟᱱ ᱦᱚᱲ ᱜᱮ ᱠᱤᱱᱛᱩ ᱯᱟᱴᱴᱟ ᱫᱚ ᱠᱚ ᱧᱟᱢ ᱜᱮᱭᱟ᱾ ᱯᱟᱴᱴᱟ ᱧᱟᱢ ᱢᱟᱲᱟᱝ ᱨᱮ ᱡᱟᱦᱟᱸ ᱫᱚᱞᱤᱞ ᱠᱚ ᱮᱢᱟ ᱵᱚᱱ ᱜᱮᱭᱟ, ᱡᱟᱦᱟᱸ ᱯᱟᱴᱴᱟ ᱨᱮᱱᱟᱜ ᱫᱚᱞᱤᱞ ᱠᱚ ᱮᱢᱟ ᱵᱚᱱᱟ, ᱫᱚᱞᱤᱞ ᱨᱮ ᱠᱷᱮᱭᱟᱞ ᱛᱟᱵᱚᱱ ᱯᱮ, ᱯᱟᱴᱴᱟ ᱨᱮ ᱠᱤᱱᱛᱩ ᱠᱷᱩᱵ ᱡᱟᱦᱟᱸ ᱠᱟᱛᱷᱟ ᱵᱟᱵᱚᱱ ᱠᱷᱮᱭᱟᱞ ᱜᱮᱭᱟ, ᱡᱚᱠᱷᱚᱱ ᱚᱯᱷᱤᱥᱟᱨ ᱠᱚ ᱯᱟᱴᱴᱟ ᱠᱚ ᱮᱢᱚᱜ ᱜᱮᱭᱟ ᱟᱨ ᱚᱱᱠᱟ ᱯᱟᱴᱴᱟ ᱠᱚᱯᱤ ᱥᱟᱵ ᱠᱟᱛᱮ ᱯᱟᱴᱴᱟ ᱠᱚ ᱪᱷᱚᱵᱤ ᱠᱚ ᱨᱟᱠᱟᱵ ᱜᱮᱭᱟ, ᱫᱚᱢᱮ ᱨᱟᱹᱥᱠᱟᱹᱜ ᱜᱮᱭᱟ ᱠᱚ᱾ ᱟᱨ ᱪᱷᱚᱵᱤ ᱠᱚ ᱨᱟᱠᱟᱵ ᱠᱮᱫᱟ, ᱯᱟᱴᱴᱟ ᱨᱮᱱᱟᱜ ᱠᱚᱯᱤ ᱠᱚ ᱮᱢᱟ ᱠᱤᱱᱟ᱾ ᱢᱮᱱᱠᱷᱟᱱ ᱥᱚᱢᱚᱥᱥᱟ ᱧᱮᱞᱚᱜ ᱜᱮᱭᱟ ᱡᱮ ᱡᱟᱦᱟᱸ ᱡᱟᱭᱜᱟ ᱨᱮ ᱟᱢ ᱪᱟᱥ ᱫᱟᱢ ᱥᱮ ᱵᱟᱥ ᱫᱟᱢ, ᱮᱠᱟᱞ ᱡᱩᱫᱤ ᱵᱟᱥ ᱠᱷᱟᱱ ᱛᱟᱦᱞᱮ ᱵᱟᱥᱛᱩ ᱯᱟᱴᱴᱟ ᱠᱟᱱᱟ ᱥᱮ ᱵᱟᱝ, ᱮᱵᱚᱝ ᱪᱟᱥᱵᱟᱥ ᱠᱷᱟᱱ ᱟᱢ ᱦᱟᱥᱟ ᱵᱟᱹᱫᱽ ᱨᱮᱱᱟᱜ ᱟᱢᱮ ᱯᱟᱴᱴᱟᱭ ᱮᱢ ᱠᱟᱜ ᱢᱮ ᱥᱮ ᱵᱟᱝ, ᱱᱚᱣᱟ ᱠᱤᱱᱛᱩ ᱢᱟᱲᱟᱝ ᱛᱮ ᱠᱷᱮᱭᱟᱞ ᱫᱚᱦᱚ ᱛᱮ ᱞᱟᱜᱟᱜ ᱠᱟᱱᱟ᱾ ᱱᱚᱣᱟ ᱪᱟᱞᱟᱣᱱᱟ ᱯᱟᱴᱴᱟ ᱨᱮᱱᱟᱜ ᱠᱟᱛᱷᱟ᱾ ᱠᱚᱱᱵᱷᱟᱨᱥᱚᱱ ᱫᱚᱵᱚᱱ ᱵᱟᱲᱟᱭ ᱜᱮᱭᱟ ᱡᱮ ᱠᱚᱱᱵᱷᱟᱨᱥᱚᱱ ᱫᱚ ᱠᱚᱢ ᱵᱮᱥᱤ ᱟᱹᱰᱤ ᱦᱚᱲ ᱜᱮᱵᱚᱱ ᱵᱟᱲᱟᱭᱟ᱾ ᱠᱚᱱᱵᱷᱟᱨᱥᱚᱱ ᱚᱨᱛᱷᱟᱛ ᱢᱤᱫᱴᱟᱝ ᱡᱟᱭᱜᱟ ᱨᱮᱱᱟᱜ ᱨᱩᱯ ᱮᱢ ᱯᱟᱞᱴᱟᱣ ᱫᱟ᱾ ᱨᱩᱯ ᱪᱮᱫ ᱞᱮᱠᱟᱢ ᱯᱟᱞᱴᱟᱣ ᱫᱟ? ᱥᱟᱵ ᱠᱟᱜ ᱢᱮ ᱟᱵᱚ ᱡᱟᱦᱟᱸ ᱛᱤᱸᱜᱩ ᱢᱮᱱᱟᱜ ᱵᱚᱱᱟ ᱥᱮ ᱡᱟᱦᱟᱸ ᱫᱩᱲᱩᱵ ᱢᱮᱱᱟᱜ ᱵᱚᱱᱟ, ᱱᱚᱣᱟ ᱡᱟᱭᱜᱟ ᱯᱩᱠᱷᱨᱤᱢ ᱵᱮᱱᱟᱣ ᱫᱟ ᱥᱮ ᱵᱟᱜᱟᱱᱮᱢ ᱵᱮᱱᱟᱣ ᱫᱟ, ᱱᱚᱣᱟ ᱡᱟᱭᱜᱟ ᱠᱚ ᱞᱟᱹᱭᱟ ᱠᱚᱱᱵᱷᱟᱨᱥᱚᱱ᱾ ᱚᱨᱛᱷᱟᱛ ᱡᱟᱭᱜᱟ ᱨᱮᱱᱟᱜ ᱨᱩᱯ ᱠᱤᱱᱛᱩ ᱯᱟᱞᱴᱟᱜ ᱠᱟᱱᱟ᱾ ᱛᱚ ᱯᱩᱠᱷᱨᱤ ᱢᱮᱱᱟᱜᱼᱟ, ᱛᱚ ᱵᱟᱥᱛᱩ ᱠᱟᱜ ᱠᱟᱱᱟ, ᱵᱟᱥᱛᱩ ᱢᱮᱱᱟᱜᱼᱟ, ᱯᱩᱠᱷᱨᱤ ᱠᱚ ᱠᱟᱜ ᱠᱟᱱᱟ, ᱨᱩᱯ ᱯᱟᱞᱴᱟᱜ ᱠᱟᱱᱟ ᱥᱮ ᱵᱟᱝ? ᱡᱚᱠᱷᱚᱱ ᱨᱩᱯᱮᱢ ᱯᱟᱞᱴᱟᱣᱟ, ᱛᱚᱠᱷᱚᱱ ᱠᱤᱱᱛᱩ ᱟᱢ ᱚᱵᱚᱥᱥᱳᱭ ᱠᱚᱱᱵᱷᱟᱨᱥᱚᱱ ᱦᱩᱭᱩᱜ ᱛᱟᱢᱟ᱾ ᱟᱵᱚ ᱟᱹᱰᱤ ᱦᱚᱲ ᱜᱮ ᱠᱷᱮᱛ ᱠᱚᱨᱮ ᱵᱚᱱ ᱚᱲᱟᱜ ᱜᱮᱭᱟ᱾ ᱡᱚᱠᱷᱚᱱ ᱵᱚᱱ ᱚᱲᱟᱜ ᱜᱮᱭᱟ, ᱳᱭ ᱥᱚᱢᱚᱭ ᱚᱠᱚᱭᱟᱜ ᱦᱚᱸ ᱠᱷᱮᱭᱟᱞ ᱵᱟᱝ ᱛᱟᱦᱮᱱ ᱜᱮᱭᱟ ᱡᱮ ᱟᱢ ᱡᱟᱦᱟᱸ ᱨᱮᱢ ᱚᱲᱟᱜ ᱠᱟᱫᱟ, ᱱᱚᱣᱟ ᱫᱚ ᱠᱷᱮᱛ ᱠᱟᱱᱟ, ᱥᱟᱞᱤ ᱡᱚᱢᱤ ᱠᱟᱱᱟ᱾ ᱚᱸᱰᱮ ᱫᱚ ᱟᱢ ᱚᱲᱟᱜ ᱨᱮᱱᱟᱜ ᱯᱟᱨᱢᱤᱥᱚᱱ ᱵᱟᱹᱱᱩᱜ ᱛᱟᱢᱟ, ᱟᱢ ᱦᱚᱴᱟᱛ ᱠᱚᱨᱮ ᱱᱤᱡᱮᱨ ᱞᱮᱠᱟ ᱥᱟᱞᱤ ᱪᱮᱧᱡᱽ ᱨᱮᱱᱟᱜ ᱠᱷᱚᱢᱚᱛᱟ ᱵᱟᱹᱱᱩᱜ ᱛᱟᱢᱟ᱾ ᱟᱢ ᱵᱤᱰᱤᱳ ᱚᱯᱷᱤᱥ ᱪᱟᱞᱟᱣ ᱠᱟᱛᱮ ᱠᱚᱱᱵᱷᱟᱨᱥᱚᱱ ᱦᱩᱭᱩᱜ ᱛᱟᱢᱟ ᱡᱮ ᱚᱱᱟ ᱠᱷᱮᱛ ᱤᱧ ᱵᱟᱥᱛᱩ ᱫᱤᱧ, ᱚᱸᱰᱮᱧ ᱚᱲᱟᱜᱟ᱾ ᱯᱚᱧᱪᱟᱭᱮᱛ ᱟᱨᱟᱭ ᱚᱯᱷᱤᱥ, ᱵᱤᱰᱤᱳ ᱚᱯᱷᱤᱥ ᱪᱤᱴᱷᱤ ᱠᱚ ᱦᱩᱭᱩᱜ ᱛᱟᱢᱟ, ᱩᱱᱠᱩ ᱯᱟᱨᱢᱤᱥᱚᱱ ᱠᱚ ᱮᱢᱟᱢᱟ, ᱛᱚᱵᱮ ᱟᱢ ᱚᱲᱟᱜ ᱫᱟᱲᱮᱭᱟᱜᱼᱟ᱾ ᱮᱵᱚᱝ ᱠᱚᱱᱵᱷᱟᱨᱥᱚᱱ ᱪᱟᱞᱟᱣ ᱠᱟᱛᱮ ᱚᱸᱰᱮ ᱡᱟᱦᱟᱸ ᱯᱷᱤᱥ, ᱚᱱᱟ ᱯᱷᱤᱥ ᱠᱤᱱᱛᱩ ᱮᱢ ᱦᱩᱭᱩᱜ ᱛᱟᱢᱟ᱾ ᱢᱤᱱᱤᱢᱟᱢ 8 ᱛᱷᱮᱠᱮ 10 ᱯᱷᱩᱴ ᱨᱮᱱᱟᱜ ᱟᱠᱚ ᱡᱟ ᱦᱤᱥᱟᱹᱵ ᱛᱟᱠᱚ, ᱚᱱᱟ ᱦᱤᱥᱟᱹᱵ ᱛᱮ ᱮᱢ ᱦᱩᱭᱩᱜ ᱛᱟᱢᱟ᱾ ᱱᱚᱣᱟ ᱫᱚ ᱞᱟᱹᱠᱛᱤ ᱠᱟᱱᱟ, ᱱᱚᱣᱟ ᱫᱚ ᱮᱢ ᱛᱮᱜᱮ ᱦᱩᱭᱩᱜᱼᱟ᱾ ᱟᱵᱚ ᱱᱚᱣᱟ ᱴᱟᱠᱟ ᱵᱟᱝᱵᱚᱱ ᱮᱢ ᱞᱟᱹᱜᱤᱫᱚᱜ ᱜᱮᱭᱟ ᱵᱚᱞᱮ ᱟᱵᱚ ᱵᱟᱵᱚᱱ ᱠᱚᱱᱵᱷᱟᱨᱥᱚᱱ ᱜᱮᱭᱟ᱾ ᱟᱫᱚ ᱵᱟᱵᱚᱱ ᱠᱚᱱᱵᱷᱟᱨᱥᱚᱱ ᱜᱮᱭᱟ, ᱚᱱᱟ ᱡᱟᱭᱜᱟ ᱠᱤᱱᱛᱩ ᱵᱟᱨ ᱵᱟᱨ ᱠᱷᱮᱛ ᱨᱮᱜᱮ ᱢᱮᱱᱟᱜᱼᱟ᱾ ᱟᱢ ᱫᱚ ᱵᱷᱟᱜᱮ ᱜᱮᱛᱚ, ᱚᱠᱚᱭ ᱫᱚ ᱵᱟᱠᱚ ᱯᱟᱸᱡᱟᱭ ᱠᱟᱱᱟ᱾ ᱤᱧ ᱵᱟᱠᱚ ᱦᱩᱲᱩᱧ ᱠᱟᱱᱟ ᱠᱚ ᱡᱮ, ᱮᱭ, ᱠᱮᱱᱚ ᱵᱟᱲᱤ ᱠᱚᱨᱞᱤ? ᱦᱮᱸ, ᱠᱮᱱᱚ ᱜᱷᱚᱨ ᱠᱚᱨᱞᱤ? ᱦᱩᱲᱩᱧ ᱠᱟᱱᱟ ᱠᱚ᱾ ᱵᱟᱠᱚ ᱦᱩᱲᱩᱧ ᱠᱟᱱᱟ, ᱟᱨᱟᱢ ᱛᱮ ᱫᱟᱹᱲᱟᱜ ᱠᱟᱱᱟ, ᱜᱤᱛᱤᱡ ᱠᱟᱱᱟ, ᱡᱟᱞᱟᱭ ᱚᱲᱟᱜ ᱠᱟᱱᱟ, ᱯᱟᱠᱷᱟᱭ ᱪᱟᱞᱟᱜ ᱠᱟᱱᱟ, ᱮᱥᱤ ᱞᱟᱜᱟᱣ ᱠᱟᱫᱟ, ᱢᱤᱫ ᱫᱤᱱ ᱱᱳᱴᱤᱥ ᱦᱮᱡ ᱮᱱᱟ᱾ ᱵᱮᱥ, ᱟᱫᱚ ᱩᱫᱽᱜᱟᱹᱣᱚᱜ ᱠᱟᱱᱟ᱾ ᱟᱫᱚ ᱦᱟᱹᱱᱤ ᱚᱯᱷᱤᱥᱟᱨ, ᱦᱟᱹᱱᱤ ᱩᱠᱤᱞ, ᱦᱟᱹᱱᱤ ᱟᱨᱟᱭ ᱥᱟᱦᱮᱵ, ᱦᱟᱹᱱᱤ ᱟᱨᱚ ᱥᱟᱦᱮᱵ, ᱩᱱᱤ ᱥᱟᱵ ᱦᱚᱪᱚᱭᱮ ᱠᱟᱱᱟ᱾ ᱥᱮᱨ, ᱤᱧ ᱛᱚ ᱵᱟᱹᱧ ᱵᱟᱲᱟᱭ ᱠᱮᱭᱟ, ᱩᱱᱤ ᱛᱚ ᱡᱟᱱᱮ ᱱᱟ, ᱫᱮᱠᱷᱮᱱ ᱱᱟ ᱠᱤᱪᱷᱩ ᱵᱮᱵᱚᱥᱛᱷᱟ ᱠᱚᱨᱟ ᱡᱟᱵᱮ ᱱᱟ, ᱚᱱᱠᱟᱢ ᱞᱟᱹᱭ ᱵᱟᱲᱟᱭᱟ᱾ ᱠᱤᱱᱛᱩ ᱢᱟᱲᱟᱝ ᱛᱮ ᱛᱮᱦᱮᱧ ᱡᱟᱦᱟᱸ ᱠᱟᱛᱷᱟ ᱠᱚᱧ ᱞᱟᱹᱭ ᱮᱫᱟ, ᱱᱚᱣᱟ ᱠᱚ ᱫᱷᱮᱭᱟᱱ ᱵᱚᱱ ᱮᱢᱚᱜ ᱜᱮᱭᱟ, ᱛᱟᱦᱚᱞᱮ ᱦᱟᱯᱮᱱ ᱫᱤᱱ ᱨᱮ ᱥᱚᱢᱚᱥᱥᱟ ᱫᱚ ᱵᱟᱝ ᱜᱮ ᱦᱤᱡᱩᱜ ᱜᱮᱭᱟ᱾ ᱟᱵᱚ ᱵᱚᱱ ᱞᱟᱹᱭᱟ, ᱴᱷᱤᱠ ᱜᱮᱭᱟ, ᱜᱟᱱᱚᱜ ᱜᱮᱭᱟ, ᱠᱚᱨᱟᱣ ᱛᱚ᱾ ᱦᱟᱯᱮ ᱥᱮ, ᱞᱟᱠᱷ ᱴᱟᱠᱟ ᱨᱮᱱᱟᱜ ᱚᱲᱟᱜ ᱨᱮᱱᱟᱜ ᱟᱢᱟᱜ ᱠᱷᱮᱢᱚᱛᱟ ᱦᱩᱭ ᱠᱟᱱ ᱛᱟᱢᱟ, ᱢᱮᱱᱠᱷᱟᱱ 1010 ᱴᱟᱠᱟ ᱨᱮᱱᱟᱜ, 1010 ᱴᱟᱠᱟ ᱨᱮᱱᱟᱜ ᱥᱮ 15,000 ᱴᱟᱠᱟ ᱨᱮᱱᱟᱜ ᱡᱟᱦᱟᱸ ᱠᱚᱱᱵᱷᱟᱨᱥᱚᱱ ᱯᱷᱤᱥ, ᱱᱚᱣᱟ ᱨᱮᱱᱟᱜ ᱠᱷᱮᱢᱚᱛᱟ ᱫᱚ ᱛᱤᱥ ᱦᱚᱸ ᱵᱟᱝ ᱦᱩᱭ ᱠᱟᱱᱟ᱾ ᱟᱢᱟᱜ ᱥᱚᱢᱚᱥᱥᱟ ᱵᱟᱝ ᱦᱩᱭᱩᱜᱼᱟ᱾ ᱟᱢᱤᱡ ᱯᱚᱨᱚᱵᱚᱨᱛᱤ ᱠᱟᱞ ᱨᱮ ᱟᱢᱤᱡ ᱡᱟᱦᱟᱸᱭ ᱜᱤᱫᱽᱨᱟᱹ, ᱩᱱᱤ ᱡᱚᱠᱷᱚᱱ ᱵᱮᱝᱠ ᱠᱷᱚᱱ ᱞᱳᱱ ᱛᱮ ᱪᱟᱞᱟᱜ ᱠᱟᱱᱟᱭ, ᱟᱫᱚ ᱮᱴᱠᱮᱴᱚᱬᱮ ᱵᱮᱱᱟᱜ ᱠᱟᱱᱟ᱾ ᱵᱟᱵᱟ ᱵᱮᱱᱟᱣ ᱦᱚᱴᱚ ᱠᱟᱫᱟ ᱡᱟᱭᱜᱟ, ᱠᱷᱮᱛ, ᱚᱱᱟ ᱚᱲᱟᱜ ᱦᱚᱴᱚ ᱠᱟᱫᱟ 20 ᱵᱚᱪᱷᱚᱨ ᱟᱜᱮ᱾ ᱤᱧ ᱦᱮᱡ ᱠᱟᱛᱮ ᱧᱮᱞ ᱫᱤᱧ ᱡᱮ ᱚᱱᱟ ᱫᱚ ᱵᱟᱥᱛᱩ ᱫᱚ ᱵᱟᱹᱱᱩᱜᱼᱟ, ᱚᱱᱟ ᱫᱚ ᱠᱷᱮᱛ ᱨᱮᱜᱮ ᱢᱮᱱᱟᱜᱼᱟ᱾ ᱮᱨᱯᱚᱨ ᱞᱟᱜᱟᱣ ᱮᱱ ᱛᱮ ᱵᱟᱯ ᱵᱮᱴᱟ ᱞᱟᱹᱲᱦᱟᱹᱭ ᱞᱟᱜᱟᱣ ᱛᱟᱵᱮᱱᱟ᱾ ᱦᱮᱸ, ᱟᱢ ᱫᱚ ᱚᱱᱟ ᱠᱚ ᱵᱟᱝ ᱮᱢ ᱴᱷᱤᱠ ᱵᱟᱲᱟ ᱠᱟᱫᱟ, ᱱᱤᱛᱚᱜ ᱯᱚᱭᱥᱟ ᱦᱩᱭᱩᱜ ᱠᱟᱱᱟ, ᱩᱱᱫᱤᱱ ᱡᱮ ᱵᱟᱝ ᱮᱢ ᱮᱢᱚᱜᱼᱟ, ᱚᱱᱟ ᱠᱷᱟᱡᱽᱱᱟ ᱴᱮᱠᱥ ᱠᱤᱱᱛᱩ ᱮᱢ ᱦᱩᱭᱩᱜ ᱛᱟᱢᱟ, ᱯᱷᱟᱭᱤᱱ ᱥᱚᱢᱮᱛ ᱮᱢ ᱦᱩᱭᱩᱜ ᱛᱟᱢᱟ᱾ ᱚᱱᱟ ᱠᱷᱮᱭᱟᱞ ᱫᱚᱦᱚᱭ ᱢᱮ᱾ ᱛᱮᱦᱮᱧ ᱨᱮᱱᱟᱜ ᱡᱟᱦᱟᱸ ᱵᱷᱮᱞᱩᱭᱮᱥᱚᱱ, ᱯᱚᱨᱚᱵᱚᱨᱛᱤ ᱠᱟᱞ ᱡᱟᱦᱟᱸ ᱵᱷᱮᱞᱩᱭᱮᱥᱚᱱ ᱵᱮᱱᱟᱜᱼᱟ, ᱴᱟᱠᱟ ᱰᱚᱵᱚᱞᱚᱜᱼᱟ ᱥᱮ ᱵᱟᱝ? ᱰᱚᱵᱚᱞᱚᱜᱼᱟ ᱛᱚ? ᱡᱚᱠᱷᱚᱱ ᱮᱢ ᱛᱮ ᱞᱟᱜᱟᱜᱼᱟ, ᱛᱚᱠᱷᱚᱱ ᱪᱟᱲᱪᱟᱲᱟ ᱜᱮ ᱵᱩᱡᱷᱟᱹᱜᱼᱟ᱾ ᱛᱚᱠᱷᱚᱱ ᱪᱟᱲᱪᱟᱲᱟ ᱜᱮ ᱵᱩᱡᱷᱟᱹᱜᱼᱟ᱾ ᱪᱟᱲᱪᱟᱲᱟ ᱵᱟᱝ ᱵᱩᱡᱷᱟᱹᱜ ᱢᱟ, ᱱᱤᱛᱚᱜ ᱨᱮᱜᱮ ᱠᱟᱹᱢᱤ ᱫᱚᱦᱚ ᱠᱟᱜ ᱢᱮ᱾ ᱢᱟ, ᱟᱨ ᱠᱟᱨᱚᱱ ᱢᱟᱲᱟᱝ ᱨᱮᱧ ᱞᱟᱹᱭ ᱠᱟᱜᱼᱟ ᱡᱮ RS copy ᱪᱤᱠᱟᱹ ᱛᱮᱯᱮ ᱨᱟᱠᱟᱵᱟ, RS copy ᱥᱮ ᱢᱮᱯ ᱠᱚ ᱪᱤᱠᱟᱹ ᱛᱮᱯᱮ ᱨᱟᱠᱟᱵᱟ? ᱯᱨᱚᱛᱮᱠᱴᱟ ᱦᱚᱲ ᱡᱟᱦᱟᱸᱭ ᱠᱚᱣᱟᱜ ᱠᱷᱮᱛ ᱵᱟᱹᱫᱽ ᱦᱟᱥᱟ ᱡᱟᱭᱜᱟ ᱢᱮᱱᱟᱜ ᱛᱟᱯᱮᱭᱟ, ᱟᱯᱮ ᱚᱛᱤ ᱚᱵᱚᱥᱥᱳᱭ ᱠᱤᱱᱛᱩ ᱚᱲᱟᱜ ᱚᱲᱟᱜ ᱢᱤᱫᱴᱮᱱ ᱠᱟᱛᱮ RS map ᱮᱵᱚᱝ AR map ᱨᱟᱠᱟᱵ ᱫᱚᱦᱚ ᱠᱟᱜ ᱯᱮ᱾ ᱱᱚᱣᱟ ᱟᱹᱰᱤ ᱠᱟᱹᱢᱤ ᱨᱮ ᱞᱟᱜᱟᱜᱼᱟ, ᱟᱹᱰᱤ ᱠᱟᱹᱢᱤ ᱨᱮ ᱞᱟᱜᱟᱜᱼᱟ᱾ ᱮᱵᱚᱝ RS copy ᱫᱚ ᱪᱮᱫ ᱠᱟᱛᱮ ᱵᱚᱱ ᱧᱟᱢᱟ? ᱱᱚᱰᱮ ᱟᱹᱰᱤ ᱦᱚᱲ ᱠᱚ ᱠᱩᱞᱤ ᱜᱮᱭᱟ ᱡᱮ RS copy ᱪᱮᱫ ᱠᱟᱛᱮ ᱧᱟᱢᱟ? RS copy ᱫᱚ BLRO office ᱠᱚᱨᱮ ᱢᱤᱫᱴᱮᱱ ᱥᱮᱠᱥᱚᱱ ᱛᱟᱦᱮᱱ ᱜᱮᱭᱟ, ᱡᱟᱦᱟᱸ ᱥᱮᱠᱥᱚᱱ ᱠᱚ ᱞᱟᱹᱭ ᱜᱮᱭᱟ ᱥᱟᱨᱴᱤᱯᱷᱟᱭ ᱠᱚᱯᱤ ᱥᱮᱠᱥᱚᱱ᱾ ᱚᱨᱛᱷᱟᱛ ᱚᱸᱰᱮ ᱫᱚ ᱥᱟᱨᱴᱤᱯᱷᱟᱭ ᱠᱚᱯᱤ ᱠᱚ ᱮᱢᱚᱜ ᱜᱮᱭᱟ, ᱡᱮᱢᱚᱱ RS copy ᱠᱚ ᱮᱢᱚᱜᱼᱟ, ᱚᱰᱟᱨ ᱥᱤᱴ ᱠᱚ ᱮᱢᱚᱜᱼᱟ, ᱱᱚᱣᱟ ᱥᱮᱠᱥᱚᱱ ᱠᱚ ᱫᱚᱦᱚ ᱠᱟᱫᱟ᱾ ᱱᱚᱣᱟ ᱥᱮᱠᱥᱚᱱ ᱨᱮ ᱟᱢ 2 ᱴᱟᱠᱟ ᱨᱮᱱᱟᱜ ᱰᱮᱞᱤ ᱯᱮᱯᱟᱨ ᱨᱮ ᱯᱷᱚᱨᱢ ᱯᱷᱤᱞᱟᱯ ᱠᱟᱛᱮ, ᱚᱱᱟ ᱥᱚᱸᱜᱮ 10 ᱴᱟᱠᱟ ᱨᱮᱱᱟᱜ ᱠᱳᱨᱴ ᱯᱷᱤ ᱮᱢ ᱠᱟᱛᱮ, ᱟᱢ ᱡᱚᱢᱟ ᱠᱟᱛᱮ, ᱟᱢᱟᱜ ᱯᱷᱳᱱ ᱱᱟᱢᱵᱟᱨ ᱮᱢ ᱠᱟᱛᱮ ᱦᱤᱡᱩᱜ ᱢᱮ᱾ ᱟᱢ ᱥᱚᱯᱛᱟ ᱠᱷᱟᱱᱮᱠ ᱯᱚᱨ, ᱱᱤᱭᱚᱢ ᱠᱤᱱᱛᱩ 24 ᱜᱷᱚᱱᱴᱟᱨ ᱢᱚᱫᱽᱫᱷᱮ, 48 ᱜᱷᱚᱱᱴᱟᱨ ᱢᱚᱫᱽᱫᱷᱮ, ᱢᱮᱱᱠᱷᱟᱱ ᱚᱱᱠᱟ ᱤᱱᱯᱷᱨᱟᱥᱴᱨᱟᱠᱪᱟᱨ ᱫᱚ ᱵᱟᱝ ᱵᱮᱱᱟᱣ ᱟᱠᱟᱱᱟ ᱡᱟᱭᱜᱟ ᱨᱮ᱾ ᱥᱚᱯᱛᱟ ᱠᱷᱟᱱᱮᱠ ᱯᱚᱨ ᱪᱟᱞᱟᱜ ᱢᱮ, ᱪᱟᱞᱟᱣ ᱠᱟᱛᱮ ᱠᱩᱞᱤᱭᱮᱢ ᱡᱮ ᱤᱧᱟᱹᱜ RS copy ᱪᱮᱫ ᱠᱷᱚᱵᱚᱨ ᱦᱩᱭᱱᱟ᱾ ᱡᱚᱠᱷᱚᱱ RS copy ᱩᱰᱩᱝ ᱦᱤᱡᱩᱜᱼᱟ, ᱚᱱᱟ RS copy ᱠᱷᱚᱡ ᱜᱮ ᱧᱮᱞᱟᱢ, ᱞᱟᱛᱟᱨ ᱚᱞ ᱛᱟᱦᱮᱱᱟ 1956 ᱥᱟᱞ᱾ ᱛᱚᱠᱷᱚᱱ ᱠᱷᱚᱱᱟᱜ ᱵᱩᱡᱽ ᱢᱮ, ᱮᱵᱚᱝ RS copy ᱨᱮᱱᱟᱜ ᱫᱷᱚᱨᱚᱱ ᱫᱚ ᱟᱹᱰᱤ ᱨᱚᱠᱚᱢ ᱟᱞᱟᱫᱟ ᱜᱮᱭᱟ᱾ ᱟᱢ CS copy, RS copy ᱮᱵᱚᱝ LR copy ᱡᱩᱫᱤᱢ ᱧᱮᱞ ᱟᱠᱟᱫ, ᱯᱟᱨᱛᱷᱚᱠᱠᱚᱢ ᱵᱩᱡᱟ ᱡᱮ ᱚᱠᱟ ᱠᱟᱛᱮ ᱚᱱᱟ ᱨᱮᱱᱟᱜ ᱯᱟᱨᱛᱷᱚᱠᱠᱚ ᱪᱮᱫ ᱠᱟᱱᱟ᱾ ᱟᱢ ᱱᱚᱝᱠᱟ ᱠᱟᱛᱮ ᱠᱤᱱᱛᱩ RS copy ᱥᱮ ᱢᱮᱯ ᱠᱚᱦᱚᱸ ᱠᱤᱱᱛᱩ ᱱᱚᱝᱠᱟ ᱠᱟᱛᱮ ᱜᱮᱢ ᱧᱟᱢᱟ᱾ ᱢᱮᱱᱠᱷᱟᱱ ᱟᱹᱰᱤ ᱡᱟᱭᱜᱟ ᱨᱮ ᱠᱤᱱᱛᱩ BLRO office ᱠᱚᱨᱮ ᱫᱚ ᱢᱮᱯ ᱠᱚ ᱵᱟᱝ ᱛᱟᱦᱮᱱ ᱜᱮᱭᱟ, ᱚᱱᱟ ᱠᱚ ᱰᱤᱥᱴᱨᱤᱠᱴ ᱠᱷᱚᱱ ᱜᱮ ᱠᱟᱞᱮᱠᱴ ᱦᱩᱭᱩᱜ ᱜᱮᱭᱟ᱾ ᱛᱟᱦᱞᱮ ᱢᱤᱭᱩᱴᱮᱥᱚᱱ ᱪᱟᱵᱟᱭᱮᱱᱟ, ᱠᱚᱱᱵᱷᱟᱨᱥᱚᱱ ᱪᱟᱵᱟᱭᱮᱱᱟ, ᱯᱟᱴᱴᱟᱧ ᱞᱟᱹᱭ ᱠᱮᱫᱟ, ᱵᱚᱨᱜᱟᱧ ᱞᱟᱹᱭ ᱠᱮᱫᱟ᱾ ᱢᱤᱱᱤᱢᱟᱢ ᱫᱚ ᱠᱟᱹᱴᱤᱡ ᱠᱚᱵᱷᱟᱨ ᱮᱱ ᱛᱟᱵᱚᱱᱟ᱾ ᱱᱚᱣᱟ ᱯᱚᱨ ᱦᱚᱸ ᱟᱹᱰᱤ ᱨᱚᱠᱚᱢ ᱠᱟᱛᱷᱟ ᱛᱟᱦᱮᱱ ᱜᱮᱭᱟ ᱡᱮ ᱟᱨᱦᱚᱸ ᱟᱹᱰᱤ ᱨᱚᱠᱚᱢ ᱡᱮ ᱤᱧ ᱪᱟᱥ ᱫᱟᱲᱮᱭᱟᱜᱼᱟ ᱥᱮ ᱟᱹᱰᱤ ᱨᱚᱠᱚᱢ ᱛᱟᱦᱮᱱᱟ, ᱱᱚᱣᱟ ᱫᱚ ᱯᱚᱨᱮ ᱛᱮᱵᱚᱱ ᱜᱟᱞᱢᱟᱨᱟᱜᱼᱟ᱾ ᱢᱟ ᱱᱚᱣᱟ ᱠᱚ ᱞᱟᱹᱭ ᱠᱟᱛᱮ ᱜᱮ ᱤᱧ ᱫᱚ ᱤᱧᱟᱹᱜ ᱚᱛ ᱦᱟᱥᱟ ᱤᱫᱤ ᱠᱟᱛᱮ ᱱᱚᱰᱮ ᱜᱤᱧ ᱪᱟᱵᱟ ᱠᱮᱫᱟ᱾